ᱱᱤᱛᱚᱜ ᱫᱚ ᱱᱟᱦᱟᱜ ᱜᱟᱛᱮ ᱠᱚ ᱛᱟᱵᱚᱱ, ᱟᱨ ᱱᱚᱜᱼᱚᱭ ᱱᱟᱦᱟᱜ ᱧᱮᱞᱮᱫᱼᱟ ᱯᱮ, ᱱᱚᱣᱟ ᱫᱚ ᱱᱟᱦᱟᱜ ᱠᱩᱪᱞᱟᱹ ᱡᱤᱞ ᱠᱟᱱᱟ ᱛᱟᱵᱚᱱ, ᱟᱨ ᱱᱚᱣᱟ ᱦᱚᱸ ᱯᱟᱜᱚ ᱤᱫᱤ ᱜᱚᱫ ᱮᱱᱟ ᱱᱟᱦᱟᱜ, ᱟᱨ ᱟᱬᱜᱚᱭᱟᱵᱚᱱ ᱱᱤᱛᱚᱜ ᱱᱟᱦᱟᱜ᱾ ᱟᱨ ᱚᱲᱟᱜ ᱨᱮᱢᱟ ᱱᱟᱦᱟᱜ ᱱᱚᱜᱼᱚᱭ ᱦᱮᱡ ᱠᱟᱛᱮ ᱢᱟ ᱱᱚᱜᱼᱚ ᱱᱟ ᱜᱮ ᱱᱟᱦᱟᱜ ᱠᱚ ᱪᱟᱹᱞᱩ ᱟᱠᱟᱫ ᱛᱟᱵᱚᱱ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱜᱟᱛᱮ ᱠᱚ, ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ ᱟᱨ ᱛᱮᱦᱮᱧ ᱦᱚᱸ ᱱᱚᱰᱮ ᱜᱮ ᱠᱟᱹᱢᱤ ᱦᱮᱡ ᱦᱩᱭ ᱟᱠᱟᱱᱟ᱾ ᱟᱨ ᱧᱮᱞᱮᱫᱼᱟ ᱯᱮ, ᱱᱚᱣᱟ ᱫᱚ ᱛᱟᱵᱚᱱ ᱦᱚᱞᱟᱱᱟᱜ ᱠᱷᱩᱱᱴᱤ ᱠᱟᱱᱟ᱾ ᱟᱨ ᱦᱚᱞᱟ ᱡᱟᱦᱟᱸ ᱠᱷᱩᱱᱴᱤ ᱠᱚ ᱥᱮᱱᱴᱨᱤᱝ ᱞᱮᱱᱟ, ᱰᱷᱟᱹᱞᱟᱹᱭ ᱞᱮᱱ ᱛᱟᱦᱮᱸᱫ, ᱚᱱᱟ ᱠᱷᱩᱱᱴᱤ ᱠᱚ ᱛᱮᱦᱮᱧ ᱥᱮᱱᱴᱨᱤᱝ ᱚᱪᱚᱜ ᱠᱟᱛᱮᱫ ᱪᱮᱫ ᱞᱮᱠᱟ ᱛᱟᱵᱚᱱ ᱧᱮᱞᱚᱜ ᱠᱟᱱᱟ, ᱛᱤᱱᱟᱹᱜ ᱯᱷᱨᱮᱥ ᱧᱮᱞᱚᱜ ᱠᱟᱱᱟ ᱟᱨ ᱛᱤᱱᱟᱹᱜ ᱢᱚᱡᱩᱛ ᱧᱮᱞᱚᱜ ᱠᱟᱱᱟ, ᱛᱚ ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱦᱚᱸ ᱚᱱᱛᱮ ᱨᱮ ᱵᱟᱨᱭᱟ ᱯᱤᱞᱟᱨ ᱫᱩᱞ ᱟᱠᱟᱱᱟ᱾ ᱦᱚᱞᱟ ᱯᱟᱴᱟ ᱥᱚᱨᱴ ᱮᱱ ᱠᱷᱟᱹᱛᱤᱨ ᱛᱮ, ᱯᱟᱴᱟ ᱫᱚ ᱱᱟᱦᱟᱜ ᱵᱟᱝ ᱦᱩᱭ ᱞᱮᱱ ᱠᱷᱟᱹᱛᱤᱨ ᱛᱮ ᱛᱮᱦᱮᱧ ᱚᱱᱟ ᱯᱟᱴᱟ ᱠᱚ ᱠᱷᱩᱞᱟᱹᱣ ᱵᱟᱲᱟ ᱠᱟᱛᱮᱫ ᱚᱸᱰᱮ ᱵᱟᱨᱭᱟ ᱯᱤᱞᱟᱨ ᱞᱮ ᱰᱷᱚᱲᱟᱣ ᱠᱮᱜᱼᱟ᱾ ᱟᱨ ᱧᱮᱞᱮᱫᱼᱟ ᱯᱮ ᱛᱟᱵᱚᱱ ᱱᱟᱦᱟᱜ ᱱᱚᱜᱼᱚ ᱱᱚᱝᱠᱟ᱾ ᱟᱨ ᱱᱚᱣᱟ ᱫᱚ ᱱᱟᱦᱟᱜ ᱱᱤᱛᱚᱜ ᱫᱚ ᱱᱟᱦᱟᱜ ᱛᱟᱵᱚᱱ ᱟᱵᱚ, ᱱᱚᱣᱟ ᱫᱚ ᱱᱟᱦᱟᱜ ᱛᱟᱵᱚᱱ ᱟᱵᱚ ᱱᱤᱛᱚᱜ ᱫᱚ ᱱᱟᱦᱟᱜ ᱱᱤᱭᱩᱴᱨᱟᱞ ᱨᱮᱵᱚᱱ ᱥᱮᱴᱮᱨ ᱟᱠᱟᱱᱟ᱾ ᱟᱨ ᱱᱚᱰᱮ ᱠᱷᱚᱱ ᱜᱮ ᱱᱟᱦᱟᱜ ᱱᱤᱭᱩᱴᱨᱟᱞ ᱫᱩᱞᱩᱜᱼᱟ᱾ ᱟᱨ ᱧᱮᱞᱟᱵᱚᱱ ᱢᱟᱲᱟᱝ ᱥᱮᱫ ᱱᱟᱦᱟᱜ ᱛᱤᱱᱟᱹᱝ ᱠᱟᱹᱢᱤ ᱵᱟᱲᱦᱟᱜ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱜᱟᱛᱮ ᱠᱚ, ᱚᱠᱛᱚ ᱫᱚ ᱱᱟᱦᱟᱜ ᱛᱟᱞᱮ ᱱᱮᱛᱮ ᱨᱮᱜᱮ ᱢᱩᱪᱟᱹᱫ ᱟᱠᱟᱱᱟ᱾ ᱟᱨ ᱛᱮᱦᱮᱧᱟᱜ ᱵᱷᱤᱰᱤᱭᱳ ᱢᱟᱲᱟᱝ ᱥᱮᱫ ᱛᱟᱵᱚᱱ ᱧᱮᱞ ᱤᱫᱤ ᱯᱮ᱾ ᱟᱨ ᱱᱤᱛᱚᱜ ᱫᱚ ᱱᱟᱦᱟᱜ ᱟᱞᱮ ᱠᱟᱹᱢᱤ ᱠᱷᱚᱱ ᱫᱚᱞᱮ ᱨᱩᱣᱟᱹᱲ ᱠᱟᱱᱟ᱾ ᱱᱤᱛᱚᱜ ᱫᱚ ᱱᱟᱦᱟᱜ ᱜᱟᱛᱮ ᱠᱚ ᱛᱟᱵᱚᱱ, ᱟᱨ ᱱᱚᱜᱼᱚᱭ ᱱᱟᱦᱟᱜ ᱧᱮᱞᱮᱫᱼᱟ ᱯᱮ, ᱱᱚᱣᱟ ᱫᱚ ᱱᱟᱦᱟᱜ ᱠᱩᱪᱞᱟᱹ ᱡᱤᱞ ᱠᱟᱱᱟ ᱛᱟᱵᱚᱱ᱾ ᱟᱨ ᱱᱚᱣᱟ ᱦᱚᱸ ᱯᱟᱜᱚ ᱤᱫᱤ ᱜᱚᱫ ᱮᱱᱟ ᱱᱟᱦᱟᱜ᱾ ᱟᱨ ᱟᱬᱜᱚᱭᱟᱵᱚᱱ ᱱᱤᱛᱚᱜ ᱱᱟᱦᱟᱜ᱾ ᱟᱨ ᱚᱲᱟᱜ ᱨᱮᱢᱟ ᱱᱟᱦᱟᱜ ᱱᱚᱜᱼᱚᱭ ᱦᱮᱡ ᱠᱟᱛᱮ ᱢᱟ ᱱᱚᱜᱼᱚ ᱱᱟ ᱜᱮ ᱱᱟᱦᱟᱜ ᱠᱚ ᱪᱟᱹᱞᱩ ᱟᱠᱟᱫ ᱛᱟᱵᱚᱱ᱾ ᱟᱨ ᱠᱩᱪᱞᱟᱹ ᱡᱤᱞ ᱩᱛᱩ ᱠᱚᱜᱮ ᱱᱟᱦᱟᱜ ᱛᱟᱵᱚᱱ᱾ ᱟᱨ ᱱᱚᱣᱟ ᱩᱛᱩ ᱠᱟᱛᱮᱫ ᱦᱟᱹᱠᱩ ᱵᱚᱱ ᱩᱛᱩ ᱠᱚᱣᱟ, ᱧᱮᱞ ᱠᱚᱣᱟ ᱵᱚᱱ ᱱᱟᱦᱟᱜ᱾ ᱦᱩᱭᱱᱟ ᱱᱟᱦᱟᱜ ᱱᱚᱣᱟ ᱫᱚ ᱛᱟᱵᱚᱱ᱾ ᱟᱨ ᱱᱤᱛᱚᱜ ᱫᱚ ᱦᱟᱸᱜ ᱟᱵᱚ ᱱᱟᱦᱟᱜ ᱦᱟᱹᱠᱩ ᱵᱚᱱ ᱯᱷᱨᱟᱭ ᱠᱚᱣᱟ᱾ ᱟᱨ ᱧᱮᱞᱟᱵᱚᱱ ᱦᱟᱸᱜ ᱦᱟᱹᱠᱩ ᱯᱷᱨᱟᱭ᱾ ᱥᱤᱢ ᱞᱟᱜᱟ ᱠᱚᱢᱮ᱾ ᱫᱮᱡ ᱦᱚᱪᱚ ᱟᱠᱟᱫ ᱢᱮ᱾ ᱜᱚᱞᱟ᱾ ᱟᱹᱨᱩᱵ ᱟᱹᱜᱩᱭ ᱛᱟᱞᱟᱝ ᱢᱮ ᱦᱟᱸᱜ, ᱦᱳᱭ᱾ ᱟᱨ ᱱᱤᱛᱚᱜ ᱫᱚ ᱱᱟᱦᱟᱜ ᱵᱚᱱ ᱤᱥᱤᱱ ᱦᱩᱭ ᱠᱮᱫ ᱠᱚᱣᱟ, ᱟᱨ ᱠᱩᱪᱞᱟᱹ ᱦᱚᱸ ᱟᱨ ᱦᱟᱹᱠᱩ ᱦᱚᱸ᱾ ᱟᱨ ᱱᱤᱛᱚᱜ ᱡᱚᱢ ᱠᱟᱹᱢᱤ ᱜᱮ ᱱᱟᱦᱟᱜ ᱵᱟᱹᱠᱤ ᱢᱮᱱᱟᱜᱼᱟ᱾ ᱟᱨ ᱟᱹᱨᱩᱵ ᱵᱟᱲᱟ ᱠᱟᱛᱮᱫ ᱱᱤᱛᱚᱜ ᱫᱚᱵᱚᱱ ᱡᱚᱢ ᱞᱮᱜᱮ᱾ ᱟᱨ ᱦᱟᱹᱠᱩ ᱫᱚ ᱱᱟᱦᱟᱜ ᱛᱟᱵᱚᱱ ᱩᱱᱠᱩ ᱯᱮ ᱧᱮᱞᱮᱫ ᱠᱚᱣᱟ, ᱟᱨ ᱱᱤᱱᱟᱹᱜ ᱜᱮ ᱱᱟᱦᱟᱜ ᱤᱧ ᱜᱚᱡ ᱞᱮᱫ ᱠᱚᱣᱟ ᱛᱟᱦᱮᱱ᱾ ᱟᱨ ᱯᱟᱹᱥᱤ ᱨᱮ ᱯᱟᱹᱥᱤ ᱞᱮᱱᱟ ᱠᱚ ᱛᱟᱦᱮᱸᱫ᱾ ᱠᱩᱪᱞᱟᱹ ᱡᱤᱞ ᱱᱟᱦᱟᱜ ᱵᱚᱱ ᱧᱮᱞᱟ᱾ ᱟᱨ ᱠᱩᱪᱞᱟᱹ ᱡᱤᱞ ᱫᱚ ᱱᱚᱰᱮ ᱛᱟᱵᱚᱱ ᱦᱟᱹᱨᱩᱵ ᱟᱠᱟᱱᱟ᱾ ᱟᱨ ᱱᱚᱣᱟ ᱛᱷᱟᱹᱨᱤ ᱚᱪᱚᱜ ᱠᱟᱛᱮ ᱵᱚᱱ ᱧᱮᱞ ᱧᱚᱜᱟ᱾ ᱟᱨ ᱧᱮᱞᱮᱫᱼᱟ ᱯᱮ ᱫᱚ ᱱᱚᱣᱟ ᱫᱷᱩᱸᱜᱤ ᱜᱮ ᱚᱴᱟᱝᱚᱜ ᱠᱟᱱᱟ᱾ ᱟᱨ ᱱᱚᱣᱟ ᱫᱚ ᱠᱩᱪᱞᱟᱹ ᱡᱤᱞ ᱠᱟᱱᱟ ᱱᱟᱦᱟᱜ ᱛᱟᱵᱚᱱ᱾ ᱟᱨ ᱡᱚᱢ ᱠᱟᱛᱮ ᱵᱚᱱ ᱵᱤᱰᱟᱹᱣᱟ ᱪᱮᱫ ᱞᱮᱠᱟ ᱵᱩᱡᱷᱟᱹᱜ ᱠᱟᱱᱟ᱾ ᱪᱚᱞᱚ᱾ ᱟᱨ ᱱᱤᱛᱚᱜ ᱫᱚ ᱱᱟᱦᱟᱜ ᱜᱟᱛᱮ ᱠᱚ ᱛᱟᱵᱚᱱ ᱱᱚᱜᱼᱚᱭ ᱯᱚᱠᱷᱟᱲᱚ ᱟᱨ ᱠᱩᱪᱞᱟᱹ ᱡᱤᱞ ᱥᱟᱞᱟᱜ ᱱᱟᱦᱟᱜ ᱱᱤᱛᱚᱜ ᱫᱟᱠᱟ ᱡᱚᱢ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ 9ᱴᱟ ᱵᱟᱡᱟᱜ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱫᱟᱠᱟ ᱡᱚᱢ ᱵᱚᱱ ᱮᱦᱚᱵᱮᱜᱼᱟ᱾ ᱟᱨ ᱫᱟᱠᱟ ᱡᱚᱢ ᱠᱟᱛᱮᱫ ᱚᱠᱟ ᱥᱮᱫ ᱵᱚᱱ ᱥᱮᱱᱚᱜ ᱠᱟᱱᱟ, ᱧᱮᱞᱟᱵᱚᱱ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱡᱚᱛᱚ ᱦᱚᱲ ᱜᱮ ᱱᱟᱦᱟᱜ ᱫᱟᱠᱟ ᱞᱮ ᱡᱚᱢᱮᱫᱼᱟ ᱛᱟᱵᱚᱱ᱾ ᱱᱚᱜᱼᱚᱭ ᱱᱟᱦᱟᱜ ᱱᱚᱝᱠᱟ ᱱᱟᱦᱟᱜ, ᱱᱚᱜᱼᱚᱭ ᱱᱚᱛᱮ ᱨᱮ ᱢᱤᱫᱴᱟᱝ ᱱᱟᱦᱟᱜ, ᱟᱨ ᱱᱩᱠᱤᱱ ᱱᱚᱰᱮ ᱱᱟᱦᱟᱜ, ᱟᱹᱠᱤᱱ ᱫᱚ ᱱᱟᱦᱟᱜ ᱵᱟᱱᱟ ᱦᱚᱲ ᱱᱟᱦᱟᱜ ᱢᱤᱫ ᱴᱷᱮᱱ ᱠᱤᱱ ᱡᱚᱢᱟ, ᱢᱤᱫᱴᱟᱝ ᱵᱟᱹᱴᱤ ᱨᱮ ᱱᱟᱦᱟᱜ᱾ ᱟᱨ ᱤᱧ ᱫᱚ ᱮᱠᱞᱟ ᱜᱮ, ᱟᱨ ᱦᱚᱯᱚᱱ ᱠᱩᱲᱤ ᱦᱚᱸ ᱮᱠᱞᱟ ᱜᱮ᱾ ᱛᱚ ᱡᱚᱢ ᱞᱮᱜᱮ ᱵᱚᱱ, ᱛᱟᱨᱯᱚᱨᱮ ᱵᱚᱱ ᱜᱟᱞᱢᱟᱨᱟᱣᱟ ᱱᱟᱦᱟᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱛᱮ ᱨᱮᱜᱮᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱦᱚᱵᱚᱨ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱜᱟᱛᱮ ᱠᱚ, ᱢᱟ ᱛᱚᱵᱮ ᱫᱚᱥᱟᱨ ᱵᱷᱤᱰᱤᱭᱳ ᱟᱹᱜᱩ ᱞᱟᱹᱜᱤᱫ ᱛᱟᱦᱮᱸᱭᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾